ᱱᱩᱭ ᱥᱠᱨᱤᱱ ᱨᱮᱯᱮ ᱧᱮᱞᱮ ᱠᱟᱱ, ᱱᱩᱭ ᱫᱚ ᱢᱤᱫᱴᱮᱱ ᱟᱞᱴᱨᱟ ᱞᱮᱵᱮᱞ ᱪᱷᱟᱰᱣᱤ ᱠᱩᱲᱤ ᱠᱟᱱᱟᱭ᱾ ᱱᱩᱭ ᱫᱚ ᱟᱥᱟᱢ ᱫᱤᱥᱚᱢ ᱨᱮᱭᱟᱜ ᱨᱟᱱᱤᱠᱟᱛᱷᱟ ᱟᱹᱛᱩ ᱨᱮᱱ ᱠᱟᱱᱟᱭ᱾ ᱱᱩᱭ ᱠᱩᱲᱤ ᱫᱚ ᱵᱮᱝᱜᱟᱞᱳᱨ ᱨᱮᱭᱟᱜ ᱡᱤᱜᱽᱱᱤ ᱮᱨᱤᱭᱟ ᱨᱮ ᱢᱮᱱᱟᱭᱟ᱾ ᱛᱷᱚᱲᱟ ᱜᱟᱱ ᱨᱮᱠᱚᱨᱰᱤᱝ ᱵᱚᱱ ᱟᱸᱡᱚᱢᱟ, ᱤᱱᱟᱹ ᱛᱟᱭᱱᱚᱢ ᱵᱚᱱ ᱜᱟᱞᱢᱟᱨᱟᱜᱼᱟ ᱞᱟᱦᱟ ᱥᱮᱫ᱾ ᱟᱹᱰᱤ ᱫᱤᱱ ᱠᱷᱚᱱ ᱵᱚᱞᱮ ᱠᱤᱱ ᱨᱚᱲ ᱮᱫᱟ, ᱞᱟᱹᱭ ᱫᱟᱠᱚ ᱚᱸᱰᱮ ᱮᱱᱟᱝ ᱠᱚ ᱠᱚᱞ ᱫᱤᱧ ᱠᱟᱱᱟ, ᱟᱡ ᱦᱚᱯᱚᱱ ᱛᱟᱠᱚ ᱩᱱᱠᱩ ᱜᱮᱠᱚ ᱢᱤᱛᱟᱹᱧ ᱠᱟᱱᱟ, ᱟᱭᱢᱟ ᱫᱤᱱ ᱠᱷᱚᱱ ᱨᱚᱲ ᱮᱫᱟᱭ, ᱟᱢ ᱥᱟᱶ ᱦᱚᱸ ᱩᱱᱠᱩ ᱥᱟᱶ ᱦᱚᱸ, ᱵᱤᱦᱟᱨᱤ ᱠᱚᱲᱟ ᱥᱟᱶ ᱨᱚᱲ ᱠᱷᱟᱡ ᱨᱩᱢ ᱨᱮ ᱵᱟᱭ ᱛᱟᱦᱮᱱᱟ, ᱚᱠᱟ ᱠᱚᱨᱮ ᱫᱟᱬᱟᱱᱟᱭ ᱫᱟᱬᱟᱱᱟᱭ, ᱫᱤᱱ ᱢᱟᱱ ᱵᱟᱭ ᱛᱟᱦᱮᱱᱟᱭ᱾ ᱟᱵᱮᱱᱟᱜ ᱫᱩᱞᱟᱹᱲ ᱥᱟᱹᱜᱟᱹᱭ ᱛᱤᱱᱟᱹᱜ ᱫᱤᱱ ᱠᱷᱚᱱ ᱨᱤᱞᱮᱥᱚᱱᱥᱤᱯ, ᱱᱚᱣᱟ ᱟᱢ ᱛᱷᱚᱲᱟ ᱜᱟᱱ ᱞᱟᱹᱭ ᱛᱟᱞᱟᱝ ᱢᱮᱥᱮ ᱟᱨ ᱦᱩᱭᱱᱟ᱾ ᱟᱨ ᱢᱚᱛᱞᱚᱵ ᱩᱱᱤ ᱠᱷᱟᱹᱛᱤᱨ ᱛᱮ ᱪᱮᱫ ᱞᱮᱠᱟᱢ ᱨᱟᱜ ᱵᱟᱲᱟ ᱞᱮᱫᱟᱢ, ᱪᱮᱫ ᱞᱮᱠᱟᱢ ᱛᱟᱦᱮᱸ ᱠᱟᱱᱟ, ᱟᱢ ᱛᱷᱚᱲᱟ ᱱᱚᱣᱟ ᱵᱷᱚᱭᱮᱥ ᱨᱮᱠᱚᱨᱰ ᱨᱮ ᱟᱢ ᱠᱩᱞ ᱛᱟᱞᱟᱝ ᱢᱮᱥᱮ᱾ ᱛᱟᱦᱮᱸ ᱫᱚ ᱪᱮᱫ ᱞᱮᱠᱟ ᱞᱤᱧ ᱛᱟᱦᱮᱸ ᱞᱮᱱᱟ ᱞᱟᱹᱭ ᱢᱮ? 2 ᱵᱚᱪᱷᱚᱨ ᱞᱤᱧ ᱛᱟᱦᱮᱸᱭᱮᱱᱟ, 2 ᱵᱚᱪᱷᱚᱨ ᱨᱮ 3 ᱪᱟᱸᱫᱳ ᱜᱟᱱ ᱠᱷᱚᱱ ᱵᱟᱭ ᱨᱚᱲ ᱮᱫᱟ ᱤᱧ ᱥᱟᱶ ᱛᱮᱜᱮ, ᱠᱷᱟᱹᱞᱤ ᱨᱚᱲ ᱵᱮᱥᱛᱚ ᱛᱟᱦᱮᱱᱟ, ᱢᱤᱫ ᱨᱚᱠᱚᱢ ᱵᱮᱥᱛᱚ᱾ ᱮᱱᱤ ᱴᱟᱭᱤᱢ ᱟᱨᱮ ᱞᱟᱹᱭᱟ ᱠᱟᱹᱢᱤ ᱵᱟᱹᱧ ᱧᱟᱢ ᱠᱟᱫᱟ, ᱥᱮᱸᱫᱽᱨᱟᱭ ᱫᱟᱹᱧ ᱠᱟᱹᱢᱤ, ᱪᱤᱠᱟᱭ ᱫᱟᱹᱧ᱾ ᱦᱩᱭᱩᱜᱼᱟ ᱢᱤᱫ ᱜᱷᱟᱹᱲᱤ ᱨᱚᱲ ᱞᱮᱠᱷᱟᱱ ᱦᱩᱭᱱᱟ ᱛᱚ, ᱜᱚᱴᱟ ᱧᱤᱫᱟᱹ ᱵᱮᱥᱛᱚᱭ ᱛᱟᱦᱮᱱᱟ ᱥᱮ ᱵᱮᱥᱛᱚ ᱫᱚ᱾ ᱦᱟᱱᱛᱮ 10ᱴᱟ ᱥᱮ 11ᱴᱟ ᱜᱟᱱᱮ ᱠᱚᱞᱟ, 10 ᱢᱤᱱᱤᱴ ᱜᱟᱱᱮ ᱨᱚᱲᱟ, ᱟᱨᱮ ᱞᱟᱹᱭᱟᱹᱧᱟ ᱡᱟᱹᱯᱤᱫ ᱫᱟᱹᱧ, ᱪᱤᱠᱟᱭ ᱫᱟᱹᱧ᱾ ᱟᱪᱪᱷᱟ ᱦᱩᱭᱩᱜᱼᱟ ᱢᱤᱫ ᱜᱷᱟᱹᱲᱤ ᱨᱚᱲᱟᱹᱧ ᱠᱷᱟᱱ ᱤᱱᱟᱹ ᱛᱮᱜᱮ ᱥᱩᱠᱩᱱᱤᱧ ᱧᱟᱢᱮᱫ ᱠᱟᱱ ᱛᱟᱦᱮᱱᱟ᱾ ᱟᱨ ᱢᱟᱱᱮ ᱵᱮᱥᱛᱚ ᱛᱟᱦᱮᱱ ᱠᱷᱟᱡ ᱫᱚ ᱜᱮᱨᱮᱱᱴᱤ ᱨᱟᱜᱮᱫ ᱠᱟᱱ ᱛᱟᱦᱮᱱᱟ᱾ ᱨᱟᱜ ᱱᱤᱛᱚᱜ ᱡᱚᱛᱚ ᱛᱟᱦᱮᱸ ᱞᱮᱱᱟ, ᱡᱚᱛᱚᱧ ᱰᱤᱞᱤᱴ ᱪᱟᱵᱟ ᱠᱮᱫᱟ᱾ ᱨᱟᱜ ᱫᱤᱱᱟᱹᱢ ᱤᱧ ᱨᱟᱜᱮᱫ ᱛᱟᱦᱮᱱᱟ, ᱟᱠᱚᱨᱮᱱ ᱴᱷᱮᱱ ᱦᱚᱸᱧ ᱨᱟᱜ ᱵᱟᱲᱟ ᱠᱟᱫᱟ, ᱚᱸᱰᱮ ᱱᱤᱛᱚᱜ ᱚᱠᱚᱭ ᱠᱚ ᱥᱟᱶ ᱢᱮᱱᱟᱭᱟ ᱩᱱᱠᱩ ᱥᱟᱢᱟᱝ ᱨᱮᱧ ᱨᱟᱜ ᱠᱟᱫᱟ, ᱩᱱᱠᱩ ᱨᱮᱱ ᱟᱡ ᱨᱮᱱ ᱥᱚᱸᱜᱮ ᱴᱷᱮᱱ ᱦᱚᱸᱧ ᱨᱟᱜ ᱠᱟᱫᱟ, ᱡᱟᱦᱟᱸᱭ ᱥᱟᱢᱟᱝ ᱨᱮᱜᱮ ᱨᱟᱜᱮᱫ ᱠᱟᱱ ᱛᱟᱦᱮᱱᱟ᱾ ᱟᱨ ᱱᱤᱛᱚᱜ ᱚᱱᱟ ᱵᱷᱤᱰᱤᱭᱳᱧ ᱧᱮᱞ ᱠᱮᱫᱟ, ᱵᱷᱤᱰᱤᱭᱳ ᱧᱮᱞ ᱛᱚᱨᱟᱧ ᱨᱟᱜ ᱠᱮᱫᱟ, ᱤᱱᱟᱹᱜ ᱰᱷᱮᱨ ᱦᱚᱲ ᱥᱟᱢᱟᱝ ᱨᱮ ᱫᱷᱟᱨ ᱥᱮᱫ ᱨᱤᱧ ᱛᱟᱦᱮᱸ ᱞᱮᱱᱟ ᱵᱟᱝ, ᱧᱮᱞ ᱥᱟᱶ ᱛᱤᱧ ᱨᱟᱜ ᱠᱮᱫᱟ᱾ ᱵᱤᱦᱟᱨᱤ ᱠᱚᱲᱟᱭ ᱠᱩᱞ ᱫᱤᱧᱟ ᱱᱤᱭᱟᱹ ᱵᱷᱤᱰᱤᱭᱳ, ᱟᱢᱨᱮᱱ ᱜᱟᱨᱞᱯᱷᱨᱮᱱᱰ ᱠᱟᱱᱟᱭ, ᱱᱚᱛᱮ ᱨᱮ ᱪᱮᱫ ᱮ ᱪᱤᱠᱟᱹᱭᱮᱫᱟ ᱧᱮᱞᱮ ᱢᱮ᱾ ᱵᱟᱢ ᱯᱟᱹᱛᱭᱟᱹᱜ ᱠᱟᱱ ᱛᱟᱦᱮᱱᱟ, ᱟᱹᱰᱤ ᱫᱤᱱ ᱠᱷᱚᱱ ᱩᱱᱠᱩ ᱠᱚ ᱢᱤᱛᱟᱹᱧ ᱠᱟᱱ ᱛᱟᱦᱮᱱᱟ, ᱵᱟᱢ ᱯᱟᱹᱛᱭᱟᱹᱜ ᱠᱟᱱ ᱛᱟᱦᱮᱱᱟ, ᱟᱞᱚᱢ ᱜᱟᱞᱢᱟᱨᱟᱜᱼᱟ ᱢᱮᱱᱛᱮ ᱢᱮᱛᱟᱢ ᱠᱟᱱ ᱛᱟᱦᱮᱱᱟᱞᱮ᱾ ᱱᱤᱛᱚᱜ ᱧᱮᱞ ᱠᱮᱫᱟ ᱥᱮ ᱯᱟᱹᱛᱭᱟᱹᱣ ᱮᱱᱟᱢ ᱥᱮ ᱵᱟᱝ? ᱟᱫᱚ ᱠᱩᱲᱤᱧ ᱠᱩᱞᱤ ᱠᱮᱫᱮᱭᱟ, ᱠᱩᱲᱤ ᱦᱚᱸᱭ ᱢᱮᱱᱫᱟᱭ ᱢᱮᱱᱛᱮ ᱟᱹᱰᱤ ᱫᱤᱱ ᱨᱮᱭᱟᱜ ᱠᱟᱱᱟ ᱱᱚᱣᱟ ᱫᱚ, ᱟᱨ ᱨᱩᱢ ᱨᱮᱜᱮ ᱵᱟᱭ ᱛᱟᱦᱮᱱ ᱠᱟᱱ ᱛᱟᱦᱮᱱᱟ ᱢᱟᱨᱟᱝ ᱫᱤᱱ ᱨᱮᱦᱚᱸ᱾ ᱢᱟᱨᱟᱝ ᱫᱤᱱ ᱨᱮᱦᱚᱸ ᱛᱤᱱᱟᱹᱜ ᱫᱤᱱ ᱢᱟᱨᱟᱝ ᱫᱤᱱ ᱦᱩᱭᱱᱟ, ᱤᱱᱟᱹᱜ ᱫᱤᱱ ᱨᱩᱢ ᱨᱮ ᱵᱟᱹᱱᱩᱭᱟ᱾ ᱮᱱᱮᱡ ᱪᱚᱜ ᱴᱷᱮᱱ ᱦᱚᱸ ᱠᱚᱲᱟ ᱦᱚᱲᱤᱧ ᱠᱩᱞᱤ ᱠᱚᱣᱟ, ᱵᱟᱭ ᱥᱮᱱ ᱠᱟᱱᱟᱭ ᱠᱚ ᱞᱟᱹᱭᱟ᱾ ᱚᱠᱟᱨᱮ ᱛᱟᱦᱮᱱ ᱠᱟᱱ ᱛᱟᱦᱮᱱᱟ, ᱚᱠᱟᱨᱮ ᱵᱟᱝ ᱞᱟᱹᱭᱟᱭ, ᱥᱚᱸᱜᱮ ᱠᱩᱲᱤ ᱴᱷᱮᱡ, ᱪᱤᱞᱤ ᱴᱷᱮᱡ, ᱪᱤᱞᱤ ᱠᱚ ᱵᱟᱦᱟᱱᱟ ᱠᱚᱣᱟ᱾ ᱟᱨ ᱢᱟᱱᱮ ᱪᱷᱩᱴᱤ ᱨᱮᱦᱚᱸ ᱢᱟᱱᱮ ᱨᱩᱢ ᱨᱮᱫᱚ ᱵᱟᱭ ᱛᱟᱦᱮᱱᱟᱭ, ᱚᱠᱟ ᱥᱮᱫ ᱪᱟᱞᱟᱜᱼᱟᱭ ᱵᱩᱡᱷᱟᱹᱣ ᱜᱮ ᱵᱟᱹᱧ ᱧᱟᱢ ᱛᱟᱭᱟ᱾ ᱠᱚᱞ ᱦᱚᱸ ᱵᱟᱭ ᱠᱚᱞᱟᱭ, ᱪᱮᱫ ᱦᱚᱸ ᱵᱟᱝ᱾ ᱠᱚᱞ ᱞᱮᱠᱷᱟᱡ, ᱵᱟᱨ ᱯᱮ ᱫᱚᱢ ᱠᱚᱞ ᱞᱮᱠᱷᱟᱡ ᱱᱟᱢᱵᱟᱨ ᱵᱞᱚᱠ ᱠᱟᱜᱼᱟᱭ᱾ ᱟᱨ ᱢᱟᱱᱮ ᱩᱱᱤ ᱥᱟᱶ ᱜᱤᱧ ᱫᱩᱞᱟᱹᱲ ᱞᱮᱫᱟ ᱵᱟᱝ, ᱚᱱᱟᱛᱮ ᱨᱟᱜ ᱫᱤᱱᱟᱹᱢ ᱤᱧ ᱨᱟᱜ, ᱮᱱᱟᱝ ᱥᱮᱛᱟᱜ ᱦᱚᱸ ᱟᱹᱰᱤ ᱜᱷᱟᱹᱲᱤᱡ ᱨᱟᱜ ᱮᱫ ᱠᱟᱱ ᱛᱟᱦᱮᱱᱟ ᱫᱤᱥᱟᱹ ᱛᱮ 9ᱴᱟ ᱦᱟᱹᱵᱤᱡ᱾ ᱣᱮᱴ ᱤᱧ ᱮᱱᱮᱡ ᱮᱱᱮᱡᱼᱟ᱾ ᱚᱱᱟᱛᱮ ᱵᱷᱤᱰᱤᱭᱳᱧ ᱧᱮᱞ ᱠᱮᱫᱟ, ᱪᱮᱫ ᱞᱮᱠᱟᱢ ᱟᱹᱭᱠᱟᱹᱣᱟ? ᱧᱤᱫᱟᱹ ᱦᱚᱸ ᱜᱚᱴᱟ ᱧᱤᱫᱟᱹ ᱵᱟᱹᱧ ᱡᱟᱹᱯᱤᱫ ᱠᱮᱫᱟ, ᱫᱤᱱ ᱢᱟᱱ ᱫᱟᱠᱟ ᱵᱟᱹᱧ ᱡᱚᱢ ᱠᱮᱫᱟ᱾ ᱪᱮᱫ ᱞᱮᱠᱟᱢ ᱟᱹᱭᱠᱟᱹᱣᱟ? ᱚᱱᱟ ᱛᱟᱠᱞᱤᱯ ᱚᱠᱚᱭᱴᱟᱜ ᱥᱟᱦᱟᱣᱟᱭ? ᱥᱟᱦᱟᱣ ᱥᱮ ᱤᱱᱟᱹᱜ ᱫᱤᱱ ᱠᱷᱚᱱ ᱞᱟᱹᱭ ᱤᱫᱤᱭᱟ, ᱟᱡ ᱦᱚᱯᱚᱱ ᱜᱚ ᱛᱟᱠᱚᱧ ᱞᱟᱹᱭᱟᱫ ᱠᱚᱣᱟ, ᱩᱱᱠᱩ ᱢᱟᱠᱚ ᱵᱩᱡᱷᱟᱹᱣ ᱠᱮᱫ ᱤᱧᱟᱹᱜ ᱯᱷᱤᱞᱤᱝᱥ ᱛᱤᱱᱟᱹᱜ ᱤᱧ ᱨᱟᱜ ᱮᱫᱟ᱾ ᱟᱨ ᱱᱤᱛᱚᱜ ᱢᱟ ᱟᱡ ᱢᱟ ᱵᱟᱭ ᱵᱩᱡᱷᱟᱹᱣ ᱠᱟᱜ, ᱪᱮᱫ ᱞᱮᱠᱟ ᱚᱱᱟ ᱫᱚ ᱦᱩᱭᱩᱜᱼᱟ? ᱵᱤᱦᱟᱨᱤ ᱠᱚᱲᱟ ᱛᱩᱞᱩᱡ, ᱵᱤᱦᱟᱨᱤ ᱠᱚ ᱛᱮ ᱢᱮᱛᱟᱢ, ᱟᱢ ᱠᱚᱲᱟᱢ ᱫᱚᱦᱚᱢ ᱢᱮᱱ ᱠᱟᱫᱟ, ᱟᱠᱚᱨᱮᱱ ᱠᱚ ᱨᱟᱹᱡᱤ ᱜᱮᱭᱟ, ᱟᱡ ᱜᱮ ᱠᱷᱟᱹᱞᱤ ᱚᱱᱮ ᱚᱱᱠᱟ ᱵᱟᱲᱟᱭ ᱠᱟᱱᱟᱭ᱾ ᱛᱚ ᱫᱚᱦᱚᱢ ᱢᱮᱱ ᱠᱟᱜ, ᱩᱱᱤ ᱠᱩᱲᱤ ᱚᱱᱠᱟᱭᱮᱱᱟ ᱡᱚᱠᱷᱚᱱ, ᱪᱮᱫ ᱮᱢ ᱢᱮᱱᱟ ᱩᱱ ᱡᱚᱠᱷᱟᱡ ᱨᱮ? ᱟᱨ ᱤᱧ ᱢᱟ ᱮᱴᱟᱜ ᱠᱩᱲᱤ ᱵᱮᱜᱚᱨ, ᱩᱱᱤ ᱵᱮᱜᱚᱨ ᱮᱴᱟᱜ ᱠᱩᱲᱤ ᱴᱷᱮᱱ ᱢᱟ ᱢᱚᱱ ᱵᱟᱝ ᱪᱟᱞᱟᱜ ᱠᱟᱱ ᱛᱤᱧ, ᱪᱮᱫ ᱤᱧ ᱪᱤᱠᱟᱹᱭᱟ ᱪᱮᱫ ᱵᱟᱝ ᱵᱩᱡᱷᱟᱹᱣ ᱜᱮ ᱵᱟᱹᱧ ᱧᱟᱢ ᱮᱫᱟ᱾ ᱟᱫᱚ ᱡᱚᱛᱚᱧ ᱵᱞᱚᱠ ᱠᱮᱫᱮᱭᱟ, ᱦᱩᱭ ᱫᱟᱲᱮᱭᱟᱜᱼᱟ ᱵᱟᱹᱜᱤ ᱫᱟᱲᱮᱭᱟᱹᱧ ᱡᱟᱹᱱᱤᱡ, ᱧᱮᱞ ᱠᱤᱫᱟᱹᱧ ᱢᱟ ᱨᱤᱭᱮᱞᱤᱴᱤ᱾ ᱯᱷᱮᱠ ᱠᱷᱟᱡ ᱫᱚ ᱢᱮᱱᱟ ᱯᱷᱮᱠ ᱠᱟᱱᱟ, ᱪᱤᱠᱟᱹ ᱠᱟᱱᱟ᱾ ᱟᱨ ᱠᱩᱞᱤ ᱦᱚᱸᱧ ᱠᱩᱞᱤ ᱠᱮᱫᱮᱭᱟ, ᱦᱮᱸ ᱠᱮᱫᱟᱭ᱾ ᱟᱫᱚ ᱵᱟᱝ ᱦᱩᱭᱩᱜᱼᱟ, ᱢᱚᱡᱽ ᱛᱮ ᱛᱟᱦᱮᱱ ᱢᱟ, ᱪᱤᱠᱟᱹᱭ ᱢᱟ, ᱵᱤᱦᱟᱨᱤ ᱦᱚᱲ ᱠᱩᱲᱤ ᱫᱚ ᱵᱟᱭ ᱯᱟᱲᱟᱣ ᱞᱮᱱᱟ, ᱱᱤᱛᱚᱜ ᱫᱚ ᱵᱤᱦᱟᱨᱤ ᱠᱩᱲᱤ ᱠᱟᱱᱟᱭ᱾ ᱩᱱᱤ ᱜᱟᱞᱢᱟᱨᱟᱜ ᱠᱟᱱᱟ ᱠᱤᱱ ᱱᱮᱛᱟᱨ ᱦᱚᱸ ᱵᱟᱝ ᱞᱟᱹᱭ ᱟᱹᱫᱤᱧᱟ ᱠᱚ ᱮᱱᱟᱱ᱾ ᱫᱤᱱᱟᱹᱢ ᱠᱤᱱ ᱨᱚᱲ ᱮᱫᱟ, ᱡᱷᱟᱜᱽᱲᱟᱜ ᱠᱟᱱᱟ ᱠᱤᱱ, ᱩᱱᱤ ᱥᱟᱶ ᱵᱚᱞᱮ ᱠᱚᱲᱟᱭ ᱚᱱᱠᱟᱭᱮᱫᱟ, ᱤᱧ ᱥᱟᱶ ᱵᱟᱢ ᱨᱚᱲ ᱠᱷᱟᱡ ᱵᱷᱤᱰᱤᱭᱳᱧ ᱵᱷᱟᱭᱨᱟᱞ ᱛᱟᱢᱟ᱾ ᱟᱫᱚ ᱢᱟ ᱛᱟᱦᱮᱸ ᱦᱚᱪᱚ ᱜᱮᱠᱤᱱ ᱢᱚᱡᱽ ᱛᱮ᱾ ᱟᱨ ᱨᱟᱜ ᱫᱚ ᱫᱤᱱᱟᱹᱢᱮ ᱨᱟᱜ ᱦᱚᱪᱚ ᱠᱟᱫᱤᱧᱟ, 3 ᱪᱟᱸᱫᱳ ᱜᱟᱱ ᱦᱩᱭᱱᱟ ᱫᱤᱱᱟᱹᱢ, ᱢᱤᱫ ᱫᱤᱱ ᱦᱚᱸ ᱵᱟᱫ ᱵᱟᱝ᱾ ᱚᱱᱠᱟ ᱫᱚ ᱵᱟᱹᱧ ᱨᱟᱜ ᱵᱟᱲᱟ ᱟᱠᱟᱫ ᱛᱟᱦᱮᱱᱟ ᱞᱟᱭᱤᱯᱷ ᱨᱮ, ᱩᱱᱤᱭᱟᱜ ᱞᱟᱭᱤᱯᱷ ᱨᱤᱧ ᱨᱟᱜ ᱮᱫᱟ᱾ ᱞᱟᱦᱟ ᱠᱚ ᱢᱮᱛᱟᱫᱤᱧ ᱛᱟᱦᱮᱱ ᱜᱮᱭᱟ, "ᱟᱞᱚᱢ ᱫᱚᱦᱚᱭᱮᱭᱟ ᱱᱩᱭ ᱫᱚ, ᱟᱡᱨᱮᱱ ᱮᱠᱥ ᱜᱮ, ᱵᱟᱹᱜᱤ ᱢᱮᱭᱟᱭ᱾" ᱟᱡ ᱮ ᱢᱤᱛᱟᱹᱧ ᱠᱟᱱ ᱛᱟᱦᱮᱱᱟ, "ᱩᱱᱠᱩᱣᱟᱜ ᱠᱟᱛᱷᱟ ᱫᱚ ᱪᱮᱫ ᱮᱢ ᱟᱸᱡᱚᱢ ᱮᱫᱟ? ᱡᱤᱥᱩ ᱠᱚᱥᱚᱢ ᱵᱟᱹᱧ ᱵᱟᱹᱜᱤ ᱢᱮᱭᱟ, ᱛᱤᱥ ᱦᱚᱸ ᱵᱟᱹᱧ ᱵᱟᱹᱜᱤ ᱢᱮᱭᱟ", ᱢᱮᱛᱟᱫᱤᱧ ᱛᱟᱦᱮᱱᱟᱭ᱾ ᱟᱫᱚ ᱚᱱᱟᱛᱤᱧ ᱫᱩᱞᱟᱹᱲ ᱠᱮᱫᱮᱭᱟ᱾ ᱟᱡ ᱢᱚᱛᱚᱡ ᱥᱟᱶ, ᱩᱱᱤ ᱥᱟᱶ ᱢᱚᱛᱚᱧ ᱨᱚᱲ ᱦᱮᱣᱟᱭᱮᱱᱟ᱾ ᱱᱤᱛᱚᱜ ᱠᱚᱞ ᱨᱮ ᱠᱚᱞ ᱮᱭᱟᱹᱧ, ᱠᱚᱞ ᱦᱚᱸ ᱵᱟᱭ ᱨᱤᱥᱤᱵᱷᱟᱭ᱾ ᱟᱨ ᱢᱟᱱᱮ ᱛᱟᱦᱮᱸ ᱦᱮᱣᱟ ᱠᱟᱱ ᱛᱟᱦᱮᱱᱟᱹᱧ ᱵᱟ ᱩᱱᱤᱭᱟᱜ ᱠᱚᱞ ᱨᱮ᱾ ᱢᱤᱫ ᱜᱷᱟᱹᱲᱤ ᱨᱚᱲᱟᱭ, ᱠᱟᱴᱟᱣᱟᱭ, ᱠᱟᱴᱟᱣ ᱛᱚᱨᱟᱧ ᱨᱟᱜᱟ᱾ ᱠᱟᱹᱢᱤ ᱠᱷᱚᱡ ᱦᱤᱡᱩᱜᱼᱟᱭ, ᱵᱟᱭ ᱨᱤᱥᱤᱵᱷᱟᱭ, ᱚᱠᱟᱨᱮ ᱛᱟᱦᱮᱱᱟ ᱚᱠᱟᱨᱮ ᱵᱟᱝ, 10ᱴᱟ ᱜᱟᱱᱮ ᱠᱚᱞᱟᱭ᱾ ᱯᱩᱨᱟᱹᱧ ᱨᱟᱜᱮᱫ ᱠᱟᱱ ᱛᱟᱦᱮᱱᱟ ᱭᱟᱨ ᱨᱟᱜ ᱫᱚ᱾ ᱪᱮᱫ ᱤᱧ ᱞᱟᱹᱭ ᱢᱟ ᱟᱨ᱾ ᱨᱟᱜ ᱫᱚ ᱠᱚᱱᱴᱤᱱᱤᱭᱩᱧ ᱨᱟᱜᱮᱫ ᱠᱟᱱ ᱛᱟᱦᱮᱱᱟ᱾ ᱟᱨ ᱢᱟᱱᱮ ᱧᱤᱫᱟᱹ ᱦᱚᱸ ᱵᱟᱭ ᱵᱮᱥᱛᱚ ᱛᱟᱦᱮᱱ ᱠᱷᱟᱡ ᱫᱟᱠᱟ ᱦᱚᱸ ᱵᱟᱝ ᱨᱮᱸᱜᱮᱡ, ᱪᱮᱫ ᱦᱚᱸ ᱵᱟᱝ᱾ ᱡᱟᱦᱟᱸ ᱛᱤᱱ ᱨᱮᱜᱮ ᱚᱱᱠᱟᱧ ᱛᱟᱦᱮᱱ ᱠᱟᱱ ᱛᱟᱦᱮᱱᱟ᱾ ᱟᱫᱚ ᱨᱤᱭᱮᱞᱤᱴᱤᱧ ᱧᱮᱞ ᱠᱮᱫᱟ, ᱪᱮᱫ ᱜᱮ ᱵᱟᱹᱧ ᱪᱤᱠᱟᱹ ᱞᱮᱫᱟ, ᱫᱟᱠᱟ ᱦᱚᱸ ᱵᱟᱝ ᱨᱮᱸᱜᱮᱡ ᱤᱧᱟ, ᱪᱮᱫ ᱦᱚᱸ ᱵᱟᱝ᱾ ᱟᱨ ᱢᱟᱱᱮ ᱪᱮᱫ ᱞᱮᱠᱟ ᱵᱟᱝ ᱤᱧ ᱟᱹᱭᱠᱟᱹᱣᱟ, ᱵᱩᱡᱷᱟᱹᱣ ᱜᱮ ᱵᱟᱹᱧ ᱧᱟᱢ ᱮᱫᱟ ᱤᱧ ᱦᱚᱸ᱾ ᱪᱤᱠᱟᱹᱛᱮ ᱦᱚᱲ ᱠᱩᱲᱤ ᱵᱤᱦᱟᱨᱤ ᱠᱚᱲᱟ ᱥᱟᱶ ᱧᱟᱯᱟᱢ ᱮᱱᱟ, ᱚᱱᱟ ᱵᱟᱹᱧ ᱦᱩᱫᱤᱥ ᱫᱟᱲᱮᱭᱟᱫᱟ᱾ ᱪᱮᱫ ᱯᱚᱭᱥᱟ ᱛᱮ ᱵᱟᱝ ᱫᱚ ᱪᱮᱫ ᱛᱮ ᱵᱟᱝ ᱫᱚ ᱪᱮᱫ ᱤᱭᱟᱹ ᱛᱮ ᱵᱟᱝ ᱫᱚ ᱛᱟᱦᱮᱱ ᱢᱚᱱ ᱛᱮ ᱵᱟᱝ ᱫᱚ ᱪᱮᱫ ᱤᱭᱟᱹ ᱛᱮ ᱵᱷᱤᱰᱤᱭᱳ ᱠᱚ ᱵᱮᱱᱟᱣ ᱠᱮᱫ, ᱵᱩᱡᱷᱟᱹᱣ ᱜᱮ ᱵᱟᱹᱧ ᱧᱟᱢ ᱞᱮᱫᱟ᱾ ᱠᱩᱞᱤ ᱫᱮᱭᱟ, ᱢᱚᱡᱽ ᱛᱮ ᱵᱟᱭ ᱨᱚᱲ ᱫᱟᱭ᱾ ᱛᱤᱱᱟᱹᱜ ᱫᱚᱢᱮᱢ ᱧᱟᱯᱟᱢ ᱮᱱᱟ? ᱢᱮᱱᱫᱟ, "ᱩᱱᱠᱩ ᱵᱷᱤᱰᱤᱭᱳ ᱠᱚ ᱠᱩᱞ ᱠᱟᱜ ᱢᱮᱭᱟ, ᱩᱱᱠᱩ ᱜᱮ ᱠᱩᱞᱤ ᱠᱚᱢᱮ, ᱤᱧ ᱫᱚ ᱟᱞᱚᱢ ᱠᱩᱞᱤ ᱵᱟᱲᱟᱭᱤᱧᱟ᱾" ᱟᱫᱚ ᱪᱮᱫ ᱮᱢ ᱢᱮᱛᱟᱭᱟ ᱩᱱᱤ? ᱵᱟᱝ ᱛᱟᱦᱮᱱ ᱥᱟᱱᱟᱭᱮᱭᱟ, ᱵᱟᱝ ᱛᱟᱦᱮᱱ ᱥᱟᱱᱟᱭᱮᱫᱮ ᱛᱟᱦᱮᱱᱟ ᱟᱹᱰᱤ ᱫᱤᱱ ᱠᱷᱚᱱ᱾ ᱟᱫᱚ ᱢᱟ, ᱢᱚᱡᱽ ᱛᱮ, ᱢᱚᱡᱽ ᱠᱚᱲᱟᱭ ᱧᱟᱢ ᱠᱮᱫᱮᱭᱟ, ᱢᱚᱡᱽ ᱛᱮ ᱛᱟᱦᱮᱱ ᱢᱟ, ᱡᱮᱢᱚᱱ ᱦᱚᱲ ᱠᱩᱲᱤ ᱫᱚ ᱵᱟᱭ ᱯᱟᱲᱟᱣ ᱞᱮᱱᱟᱭ᱾ ᱚᱲᱟᱜ ᱨᱮᱱ ᱦᱚᱸ ᱤᱱᱟᱹᱜ ᱨᱟᱜ ᱫᱟᱹᱧ, ᱪᱮᱫ ᱞᱮᱠᱟ ᱚᱲᱟᱜ ᱨᱮᱱ, ᱟᱞᱮ ᱨᱮᱱ ᱠᱚᱲᱟᱭ ᱨᱟᱜ ᱫᱟᱭ, ᱚᱲᱟᱜ ᱨᱮᱱ ᱦᱚᱸ ᱪᱮᱫ ᱠᱚ, ᱤᱱᱟᱹᱜ ᱠᱚ ᱫᱩᱠ ᱠᱟᱱᱟ᱾ ᱰᱟᱭᱨᱮᱠᱴ ᱠᱚ ᱢᱮᱱᱫᱟ, "ᱥᱩᱨ ᱨᱮᱢ ᱛᱟᱦᱮᱱ ᱠᱷᱟᱡ ᱱᱤᱛᱚᱜ ᱞᱮ ᱥᱮᱱ ᱠᱚᱜᱼᱟ᱾" ᱤᱧ ᱢᱚᱛᱚ ᱛᱟᱦᱮᱱ ᱥᱟᱱᱟᱭᱮᱫᱤᱧᱟ, ᱢᱤᱫ ᱠᱚᱱᱟ ᱨᱮ ᱫᱩᱲᱩᱵ ᱠᱚᱜ ᱥᱟᱱᱟᱭᱮᱫᱤᱧᱟ᱾ ᱟᱹᱰᱤ ᱡᱩᱫᱟᱹ ᱩᱱᱤᱭᱟᱜ ᱞᱟᱭᱤᱯᱷ ᱨᱮ ᱵᱚᱞᱚ ᱠᱟᱛᱮ ᱱᱚᱝᱠᱟᱧ ᱟᱹᱭᱠᱟᱹᱣ ᱫᱟ ᱵᱟᱝ, ᱤᱧ ᱵᱟᱝ ᱛᱟᱦᱮᱸ ᱫᱟᱲᱮᱭᱟᱜ ᱞᱮᱠᱟ, ᱢᱤᱫ ᱜᱷᱟᱹᱲᱤ ᱵᱟᱹᱧ ᱧᱮᱞ ᱞᱮᱠᱷᱟᱡ ᱵᱟᱹᱧ ᱛᱟᱦᱮᱸ ᱫᱟᱲᱮᱭᱟᱜᱼᱟ ᱡᱟᱹᱱᱤᱡ ᱩᱱᱤ ᱵᱮᱜᱚᱨ ᱛᱤᱥ ᱦᱚᱸ, ᱚᱱᱠᱟᱧ ᱜᱩᱱᱟᱹᱱᱚᱜ ᱠᱟᱱᱟ᱾ ᱟᱫᱚ ᱧᱮᱞ ᱠᱮᱫᱟᱹᱧ ᱵᱟᱝ ᱵᱷᱤᱰᱤᱭᱳ, ᱠᱩᱥᱤᱥᱟᱹᱧ, ᱯᱩᱨᱟᱹ ᱡᱚᱵᱚᱨᱫᱚᱥᱛᱤ ᱠᱚ ᱢᱤᱛᱟᱹᱧ ᱠᱟᱱᱟ, "ᱟᱞᱚᱢ ᱜᱟᱞᱢᱟᱨᱟᱜᱼᱟ, ᱟᱞᱚᱢ ᱜᱟᱞᱢᱟᱨᱟᱜᱼᱟ", ᱯᱩᱨᱟᱹ ᱠᱚ ᱨᱚᱲ ᱮᱫᱟ, ᱠᱚᱲᱟ ᱠᱚᱦᱚᱸ ᱠᱩᱲᱤ ᱠᱚᱦᱚᱸ ᱠᱚ ᱢᱤᱛᱟᱹᱧ ᱠᱟᱱᱟ, "ᱵᱷᱤᱰᱤᱭᱳ ᱠᱚᱢ ᱧᱟᱢ ᱠᱮᱫᱟ, ᱱᱤᱛᱚᱜ ᱫᱚ ᱵᱟᱫ ᱠᱟᱭ ᱢᱮᱭᱟ, ᱟᱢᱟᱜ ᱢᱚᱡᱽ ᱞᱟᱹᱜᱤᱫ ᱜᱮᱞᱮ ᱢᱮᱛᱟᱢ ᱠᱟᱱᱟ᱾" ᱟᱫᱚ ᱢᱟ ᱢᱚᱡᱽ ᱛᱮ ᱛᱟᱦᱮᱱ ᱡᱚᱢᱟᱭ ᱢᱮ, ᱤᱱᱟᱹ ᱜᱤᱧ ᱟᱥᱚᱜᱼᱟ᱾ ᱱᱤᱛᱚᱜ ᱫᱚ ᱱᱩᱭ ᱪᱷᱟᱰᱣᱤ ᱠᱨᱤᱥᱱᱟ ᱦᱮᱢᱵᱨᱚᱢ ᱟᱨ ᱱᱩᱭ ᱵᱤᱦᱟᱨᱤ ᱠᱚᱲᱟ ᱵᱷᱤᱰᱤᱭᱳ ᱵᱚᱱ ᱧᱮᱞ ᱠᱟᱜ ᱞᱮᱜᱮ᱾ ᱩᱱᱤ ᱦᱚᱲ ᱠᱚᱲᱟ ᱫᱷᱳᱠᱟ ᱮᱢ ᱠᱟᱛᱮ ᱟᱹᱰᱤ ᱵᱷᱟᱹᱜᱤᱢ ᱠᱟᱹᱢᱤ ᱠᱮᱫᱟ᱾ ᱵᱤᱦᱟᱨᱤ ᱠᱚᱲᱟ ᱛᱩᱞᱩᱡ ᱦᱳᱴᱮᱞ ᱠᱚᱨᱮᱢ ᱛᱟᱦᱮᱸ ᱟᱸᱜᱟᱜ ᱠᱟᱱᱛᱮ ᱟᱹᱰᱤ ᱵᱷᱟᱹᱜᱤᱢ ᱠᱟᱹᱢᱤ ᱠᱮᱫᱟ᱾ ᱟᱥᱟᱢ ᱦᱤᱡᱩᱜ ᱢᱮ ᱵᱤᱴᱤ, ᱚᱸᱰᱮ ᱠᱚ ᱛᱟᱺᱜᱤ ᱟᱠᱟᱫ ᱢᱮᱭᱟ ᱢᱩᱰᱨᱤ ᱢᱮ ᱞᱟᱹᱜᱤᱫ᱾ ᱛᱮᱦᱮᱧ ᱟᱢ ᱞᱮᱠᱟᱱ ᱨᱟᱺᱰᱤ ᱠᱩᱲᱤ ᱤᱭᱟᱹ ᱛᱮᱜᱮ ᱢᱚᱡᱽ ᱢᱚᱡᱽ ᱠᱚᱲᱟ ᱠᱚ ᱵᱟᱹᱲᱤᱡ ᱪᱟᱵᱟᱜ ᱠᱟᱱᱟ᱾ ᱚᱱᱠᱟ ᱫᱷᱳᱠᱟ ᱮᱢ ᱠᱟᱛᱮ ᱩᱱᱠᱩ ᱠᱚ ᱧᱩ ᱢᱟᱛᱟᱞᱚᱜ ᱠᱟᱱᱟ, ᱧᱩ ᱵᱟᱹᱲᱤᱡ ᱪᱟᱵᱟᱜ ᱠᱟᱱᱟ ᱠᱚ᱾ ᱮᱠᱮᱱ ᱟᱢ ᱢᱚᱛᱚᱡ ᱫᱚ ᱵᱟᱝ, ᱟᱹᱰᱤ ᱰᱷᱮᱨ ᱟᱵᱚ ᱦᱚᱲ ᱠᱩᱲᱤ ᱢᱮᱱᱟᱜ ᱠᱚᱣᱟ ᱱᱚᱛᱮ, ᱱᱚᱰᱮ ᱵᱮᱝᱜᱟᱞᱳᱨ ᱨᱮ, ᱱᱮᱯᱟᱞᱤ, ᱢᱩᱥᱞᱟᱹ, ᱵᱤᱦᱟᱨᱤ ᱥᱟᱶ ᱠᱚ ᱫᱩᱞᱟᱹᱲ ᱫᱟ᱾ ᱡᱚᱛᱚ ᱦᱚᱲᱟᱜ ᱞᱤᱥᱴ ᱤᱧ ᱟᱹᱜᱩᱭᱮᱫᱟ ᱦᱟᱸᱜ, ᱡᱚᱛᱚ ᱦᱚᱲ ᱥᱳᱥᱟᱞ ᱢᱤᱰᱤᱭᱟ ᱨᱮᱧ ᱟᱹᱜᱩ ᱪᱟᱵᱟ ᱯᱮᱭᱟ᱾ ᱛᱷᱚᱲᱟ ᱫᱤᱱ ᱛᱟᱺᱜᱤᱭ ᱯᱮ᱾